ᱥᱚᱢᱟᱡᱽ ᱵᱤᱨᱳᱫᱷᱤ ᱥᱟᱢᱩᱭᱮᱞ ᱢᱟᱨᱰᱤ ᱜᱨᱮᱯᱛᱟᱨ ᱪᱟᱭ᱾ ᱜᱨᱮᱯᱛᱟᱨ ᱪᱟᱭ, ᱜᱨᱮᱯᱛᱟᱨ ᱪᱟᱭ᱾ ᱥᱟᱱᱛᱟᱲ ᱥᱚᱢᱟᱡᱽ ᱵᱤᱨᱳᱫᱷᱤ ᱥᱟᱢᱩᱭᱮᱞ ᱢᱟᱨᱰᱤ ᱥᱟᱥᱛᱤ ᱪᱟᱭ᱾ ᱥᱟᱥᱛᱤ ᱪᱟᱭ, ᱥᱟᱥᱛᱤ ᱪᱟᱭ᱾ ᱟᱹᱫᱤᱵᱟᱹᱥᱤ ᱥᱚᱢᱟᱡᱽ ᱵᱤᱨᱳᱫᱷᱤ ᱥᱟᱢᱩᱭᱮᱞ ᱢᱟᱨᱰᱤ ᱟᱹᱫᱤᱵᱟᱹᱥᱤ ᱴᱤᱠᱤᱴ ᱱᱤᱠᱷᱳᱡ ᱪᱟᱠᱟᱱᱟ, ᱪᱩᱯ ᱪᱟᱭ, ᱪᱩᱯ ᱫᱟᱣ᱾ ᱪᱩᱯ ᱪᱟᱭ, ᱪᱩᱯ ᱫᱟᱣ᱾ ᱟᱹᱫᱤᱵᱟᱹᱥᱤ ᱥᱚᱢᱟᱡᱽ ᱵᱤᱨᱳᱫᱷᱤ ᱥᱟᱢᱩᱭᱮᱞ ᱢᱟᱨᱰᱤ ᱟᱹᱫᱤᱵᱟᱹᱥᱤ ᱴᱤᱠᱤᱴ ᱱᱤᱠᱷᱳᱡ ᱪᱟᱠᱟᱱᱟ, ᱪᱩᱯ ᱪᱟᱭ, ᱪᱩᱯ ᱫᱟᱣ᱾ ᱪᱩᱯ ᱪᱟᱭ, ᱪᱩᱯ ᱫᱟᱣ᱾ ᱫᱤᱱᱟᱹᱢ ᱠᱷᱚᱵᱚᱨ ᱧᱮᱧᱮᱞᱤᱭᱟᱹ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱡᱚᱢ ᱢᱮᱱᱠᱷᱟᱱ ᱫᱤᱱᱟᱹᱢ ᱫᱤᱱ ᱞᱮᱠᱟ ᱧᱮᱞ ᱞᱮᱜᱮ ᱵᱚᱱ ᱛᱮᱦᱮᱧᱟᱜ ᱠᱷᱚᱵᱚᱨ᱾ ᱥᱟᱱᱛᱟᱲ ᱦᱩᱭ ᱠᱟᱛᱮ ᱥᱟᱱᱛᱟᱲᱟᱜ ᱥᱟᱝᱵᱤᱫᱷᱟᱱᱤᱠ ᱦᱚᱠ ᱟᱹᱭᱫᱟᱹᱨ ᱟᱹᱫᱟᱹᱭ ᱞᱟᱹᱜᱤᱫ ᱛᱮ ᱵᱤᱨᱩᱫᱷ ᱠᱮᱫ ᱠᱷᱟᱹᱛᱤᱨ ᱠᱩᱥ ᱯᱩᱛᱞᱟᱹ ᱥᱮ ᱵᱩᱥᱩᱵ ᱯᱩᱛᱞᱟᱹ ᱠᱚ ᱟᱛᱟᱨ ᱠᱮᱫ ᱛᱟᱭᱟ ᱥᱟᱥᱚᱠ ᱫᱚᱞ ᱨᱤᱱᱤᱡ ᱵᱞᱚᱠ ᱥᱚᱦᱚᱥᱚᱵᱷᱟᱯᱚᱛᱤ ᱥᱟᱢᱩᱭᱮᱞ ᱢᱟᱱᱰᱤᱭᱟᱜ᱾ ᱵᱟᱝᱢᱟ ᱵᱟᱲᱟᱭ ᱧᱟᱢ ᱟᱠᱟᱱᱟ, ᱪᱟᱞᱟᱣᱮᱱ 24 ᱯᱷᱮᱵᱽᱨᱩᱣᱟᱨᱤ ᱦᱤᱞᱚᱜ ᱩᱛᱛᱚᱨ ᱫᱤᱱᱟᱡᱽᱯᱩᱨ ᱠᱚᱨᱚᱱᱫᱤᱜᱷᱤ ᱵᱞᱚᱠ ᱨᱮᱱᱟᱜ ᱵᱟᱹᱞᱤᱭᱟᱹ ᱢᱳᱲ ᱨᱮ ᱥᱟᱱᱛᱟᱲᱤ ᱛᱮ ᱚᱞᱚᱜ ᱯᱟᱲᱦᱟᱣ ᱱᱟᱯᱟᱭ ᱛᱮ ᱦᱩᱭᱩᱜ ᱢᱟ, ᱯᱷᱮᱠ ᱮᱥᱴᱤ ᱥᱟᱨᱴᱤᱯᱷᱤᱠᱮᱴ, ᱚᱞᱚᱜ ᱯᱟᱲᱦᱟᱣ ᱨᱮᱱᱟᱜ ᱠᱷᱟᱢᱠᱷᱩᱱᱴᱤ ᱱᱟᱯᱟᱭ ᱛᱮ ᱛᱮᱭᱟᱨᱚᱜ ᱢᱟ, ᱥᱟᱱᱛᱟᱲᱤ ᱥᱮᱪᱮᱫ ᱵᱳᱨᱰ ᱛᱮᱭᱟᱨᱚᱜ ᱢᱟ, ᱚᱱᱟ ᱥᱟᱶ ᱥᱟᱶᱛᱮ ᱱᱤᱝᱠᱟᱹ ᱜᱮ ᱟᱨᱦᱚᱸ ᱤᱨᱟᱹᱞ ᱟᱱᱟᱜ ᱫᱟᱹᱵᱤ ᱠᱚ ᱟᱛᱮ ᱜᱮ ᱟᱥᱮᱠᱟ ᱯᱟᱦᱴᱟ ᱠᱷᱚᱱ ᱢᱤᱫ ᱨᱟᱸᱜᱟᱣᱱᱟ ᱰᱟᱦᱟᱨ ᱡᱟᱸᱜᱮ ᱠᱚ ᱫᱚᱦᱚ ᱞᱮᱫᱟ ᱠᱚ᱾ ᱢᱮᱱᱠᱷᱟᱱ ᱱᱚᱣᱟ ᱨᱟᱸᱜᱟᱣᱱᱟ ᱰᱟᱦᱟᱨ ᱡᱟᱸᱜᱮ ᱨᱮ ᱡᱚᱠᱷᱚᱱ ᱠᱷᱟᱱ ᱜᱮ ᱟᱥᱮᱠᱟ ᱩᱛᱛᱚᱨ ᱫᱤᱱᱟᱡᱽᱯᱩᱨ ᱠᱚᱨᱚᱱᱫᱤᱜᱷᱤ ᱵᱞᱚᱠ ᱨᱮᱱ ᱠᱟᱹᱢᱤᱭᱟᱹ ᱠᱚ ᱟᱬᱜᱚ ᱞᱮᱱᱟ, ᱩᱱ ᱚᱠᱛᱚ ᱨᱮ ᱚᱸᱰᱮᱱᱤᱡ ᱥᱟᱥᱚᱠ ᱫᱚᱞ ᱨᱤᱱᱤᱡ, ᱢᱮᱱᱮ ᱠᱚᱨᱚᱱᱫᱤᱜᱷᱤ ᱵᱞᱚᱠ ᱨᱤᱱᱤᱡ ᱵᱞᱚᱠ ᱥᱚᱦᱚᱥᱚᱵᱷᱟᱯᱚᱛᱤ ᱥᱟᱢᱩᱭᱮᱞ ᱢᱟᱱᱰᱤ ᱫᱚ ᱩᱱᱠᱩ ᱡᱟᱦᱟᱸ ᱟᱵᱚ ᱥᱟᱱᱛᱟᱲ ᱠᱚ ᱟᱠᱚᱣᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱛᱮ ᱰᱟᱦᱟᱨ ᱨᱮ ᱡᱟᱸᱜᱮ ᱞᱟᱹᱜᱤᱫ ᱠᱚ ᱟᱬᱜᱚ ᱞᱮᱱᱟ, ᱱᱩᱠᱩ ᱪᱮᱛᱟᱱ ᱨᱮ ᱟᱹᱰᱤ ᱵᱮᱵᱟᱹᱲᱤᱡ ᱮ ᱱᱟᱦᱟᱪᱟᱨ ᱟᱠᱟᱫᱟ᱾ ᱚᱱᱟ ᱥᱟᱶ ᱥᱟᱶᱛᱮ ᱟᱵᱚ ᱥᱟᱱᱛᱟᱲ ᱠᱚᱣᱟᱜ ᱦᱚᱠ ᱟᱹᱭᱫᱟᱹᱨ ᱤᱫᱤ ᱠᱟᱛᱮ ᱪᱮᱫ ᱠᱟᱛᱷᱟ ᱦᱚᱸ ᱵᱟᱭ ᱨᱚᱲ ᱦᱚᱪᱚ ᱟᱠᱟᱫ ᱠᱚᱣᱟ᱾ ᱟᱥᱮᱠᱟ ᱯᱟᱦᱴᱟ ᱠᱷᱚᱱ ᱱᱚᱣᱟ ᱦᱚᱸ ᱵᱟᱲᱟᱭ ᱧᱟᱢ ᱟᱠᱟᱱᱟ, ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱚᱝᱜᱚ ᱯᱚᱱᱚᱛ ᱯᱟᱨᱜᱟᱱᱟ ᱵᱟᱫᱚᱞ ᱠᱤᱥᱠᱩᱣᱟᱜ ᱦᱚᱦᱚᱛᱮ ᱡᱟᱦᱟᱸ ᱥᱟᱱᱟᱢ ᱡᱮᱞᱟ ᱨᱮᱜᱮ ᱰᱤᱮᱢ ᱰᱮᱯᱩᱴᱮᱥᱚᱱ ᱛᱟᱦᱮᱸ ᱠᱟᱱᱟ, ᱩᱱ ᱚᱠᱛᱚ ᱦᱚᱸ ᱱᱤᱝᱠᱟᱹ ᱜᱮ ᱩᱱᱤ ᱥᱟᱢᱩᱭᱮᱞ ᱢᱟᱱᱰᱤ ᱜᱚᱢᱠᱮᱭᱟᱜ ᱱᱮᱛᱨᱤᱛᱵ ᱛᱮᱜᱮ ᱥᱟᱱᱛᱟᱲ ᱠᱚᱣᱟᱜ ᱦᱚᱠ ᱟᱹᱭᱫᱟᱹᱨ ᱫᱟᱹᱵᱤ ᱥᱟᱠᱟᱢ ᱮᱢ ᱚᱠᱛᱚ ᱨᱮᱦᱚᱸ ᱴᱷᱤᱠ ᱱᱚᱝᱠᱟ ᱜᱮ ᱟᱵᱚ ᱥᱟᱱᱛᱟᱲ ᱠᱚ ᱪᱮᱛᱟᱱ ᱨᱮ ᱵᱮᱵᱟᱹᱲᱤᱡ ᱮ ᱱᱟᱦᱟᱪᱟᱨ ᱞᱮᱫᱟᱭ ᱢᱮᱱᱛᱮ ᱟᱥᱮᱠᱟ ᱯᱟᱦᱴᱟ ᱠᱷᱚᱱ ᱱᱤᱭᱟᱹ ᱠᱟᱛᱷᱟ ᱠᱚ ᱞᱟᱹᱞᱟᱹᱭ ᱠᱟᱱᱟ᱾ ᱚᱱᱟ ᱞᱮᱠᱟᱛᱮ ᱪᱟᱞᱟᱱ 6 ᱢᱟᱨᱪ ᱩᱛᱛᱚᱨ ᱫᱤᱱᱟᱡᱽᱯᱩᱨ ᱠᱚᱨᱚᱱᱫᱤᱜᱷᱤ ᱵᱞᱚᱠ ᱨᱮ ᱥᱟᱢᱩᱭᱮᱞ ᱢᱟᱱᱰᱤ ᱫᱚ ᱵᱟᱝᱢᱟ ᱟᱵᱚ ᱥᱟᱱᱛᱟᱲ ᱵᱤᱨᱳᱫᱷᱤᱛᱟ ᱠᱟᱱᱟᱭ, ᱟᱵᱚᱣᱟᱜ ᱦᱚᱠ ᱟᱹᱭᱫᱟᱹᱨ ᱧᱟᱢ ᱨᱮ ᱜᱚᱲᱚ ᱵᱟᱹᱱᱩᱜ ᱛᱟᱭᱟ, ᱚᱱᱟ ᱞᱮᱠᱟᱛᱮ ᱩᱱᱤ ᱥᱟᱢᱩᱭᱮᱞ ᱢᱟᱱᱰᱤ ᱜᱚᱢᱠᱮᱭᱟᱜ ᱠᱩᱥ ᱯᱩᱛᱞᱟᱹ ᱫᱚᱠᱚ ᱫᱚᱦᱚᱱ ᱠᱮᱫ ᱛᱟᱭᱟ᱾ ᱟᱨ ᱟᱥᱮᱠᱟ ᱯᱟᱦᱴᱟ ᱠᱷᱚᱱ ᱱᱚᱣᱟ ᱦᱚᱸ ᱫᱟᱹᱵᱤ ᱠᱚ ᱫᱚᱦᱚ ᱟᱠᱟᱫᱟ, ᱵᱟᱝᱢᱟ ᱩᱱᱤ ᱫᱚ ᱥᱟᱥᱚᱠ ᱫᱚᱞ ᱨᱤᱱᱤᱡ ᱥᱚᱦᱚ ᱥᱚᱵᱷᱟᱯᱚᱛᱤ ᱞᱮᱠᱟᱛᱮ ᱡᱟᱦᱟᱸ ᱞᱮᱠᱟ ᱵᱟᱦᱟᱞ ᱢᱮᱱᱟᱭᱟ, ᱚᱸᱰᱮ ᱠᱷᱚᱱᱟᱜ ᱟᱹᱰᱤ ᱩᱥᱟᱹᱨᱟ ᱠᱚ ᱥᱚᱨᱟᱣ ᱮᱢᱟ ᱠᱚ᱾ ᱪᱟᱪᱷᱤ ᱱᱟ ᱪᱟᱭ ᱱᱟ᱾ ᱟᱹᱫᱤᱵᱟᱹᱥᱤ ᱥᱮᱱᱟᱵᱮ ᱥᱟᱢᱩᱭᱮᱞ ᱢᱟᱨᱰᱤ ᱫᱷᱤᱠᱠᱟᱨ, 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 ᱫᱷᱤᱠᱠᱟᱨ᱾ ᱟᱹᱫᱤᱵᱟᱹᱥᱤ ᱥᱮᱱᱟᱵᱮ ᱥᱟᱢᱩᱭᱮᱞ ᱢᱟᱨᱰᱤ ᱫᱷᱤᱠᱠᱟᱨ, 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 ᱫᱷᱤᱠᱠᱟᱨ᱾ ᱥᱟᱱᱛᱟᱲ ᱥᱚᱢᱟᱡᱽ ᱵᱤᱨᱳᱫᱷᱤ ᱥᱟᱢᱩᱭᱮᱞ ᱢᱟᱨᱰᱤ ᱜᱨᱮᱯᱛᱟᱨ ᱪᱟᱭ᱾ ᱜᱨᱮᱯᱛᱟᱨ ᱪᱟᱭ, ᱜᱨᱮᱯᱛᱟᱨ ᱪᱟᱭ᱾ ᱥᱟᱱᱛᱟᱲ ᱥᱚᱢᱟᱡᱽ ᱵᱤᱨᱳᱫᱷᱤ ᱥᱟᱢᱩᱭᱮᱞ ᱢᱟᱨᱰᱤ ᱜᱨᱮᱯᱛᱟᱨ ᱪᱟᱭ᱾ ᱜᱨᱮᱯᱛᱟᱨ ᱪᱟᱭ, ᱜᱨᱮᱯᱛᱟᱨ ᱪᱟᱭ᱾ ᱥᱟᱱᱛᱟᱲ ᱥᱚᱢᱟᱡᱽ ᱵᱤᱨᱳᱫᱷᱤ ᱥᱟᱢᱩᱭᱮᱞ ᱢᱟᱨᱰᱤ ᱥᱟᱥᱛᱤ ᱪᱟᱭ᱾ ᱥᱟᱥᱛᱤ ᱪᱟᱭ, ᱥᱟᱥᱛᱤ ᱪᱟᱭ᱾ ᱟᱹᱫᱤᱵᱟᱹᱥᱤ ᱥᱚᱢᱟᱡᱽ ᱵᱤᱨᱳᱫᱷᱤ ᱥᱟᱢᱩᱭᱮᱞ ᱢᱟᱨᱰᱤ ᱟᱹᱫᱤᱵᱟᱹᱥᱤ ᱛᱤᱞᱢᱤᱧ ᱠᱷᱚᱱ ᱪᱟᱠᱟᱱᱟ ᱡᱚᱵᱟᱵ ᱪᱟᱭ, ᱡᱚᱵᱟᱵ ᱫᱟᱣ᱾ ᱡᱚᱵᱟᱵ ᱪᱟᱭ, ᱡᱚᱵᱟᱵ ᱫᱟᱣ᱾ ᱟᱹᱫᱤᱵᱟᱹᱥᱤ ᱥᱚᱢᱟᱡᱽ ᱵᱤᱨᱳᱫᱷᱤ ᱥᱟᱢᱩᱭᱮᱞ ᱢᱟᱨᱰᱤ ᱟᱹᱫᱤᱵᱟᱹᱥᱤ ᱛᱤᱞᱢᱤᱧ ᱠᱷᱚᱱ ᱪᱟᱠᱟᱱᱟ ᱡᱚᱵᱟᱵ ᱪᱟᱭ, ᱡᱚᱵᱟᱵ ᱫᱟᱣ᱾ ᱡᱚᱵᱟᱵ ᱪᱟᱭ, ᱡᱚᱵᱟᱵ ᱫᱟᱣ᱾ ᱪᱷᱤ, ᱪᱷᱤ, ᱫᱷᱤᱠᱠᱟᱨ, ᱥᱟᱢᱩᱭᱮᱞ ᱢᱟᱨᱰᱤ ᱫᱷᱤᱠᱠᱟᱨ᱾ ᱫᱷᱤᱠᱠᱟᱨ, ᱫᱷᱤᱠᱠᱟᱨ᱾ ᱪᱷᱤ, ᱪᱷᱤ, ᱫᱷᱤᱠᱠᱟᱨ, ᱥᱟᱢᱩᱭᱮᱞ ᱢᱟᱨᱰᱤ ᱫᱷᱤᱠᱠᱟᱨ᱾ ᱫᱷᱤᱠᱠᱟᱨ, ᱫᱷᱤᱠᱠᱟᱨ᱾ ᱩᱛᱛᱚᱨ ᱫᱤᱱᱟᱡᱽᱯᱩᱨ ᱥᱟᱢᱩᱭᱮᱞ ᱢᱟᱨᱰᱤ ᱟᱹᱫᱤᱵᱟᱹᱥᱤ ᱱᱮᱛᱟ ᱪᱟᱪᱷᱤ ᱱᱟ ᱪᱟᱭ ᱱᱟ᱾ ᱪᱟᱪᱷᱤ ᱱᱟ ᱪᱟᱭ ᱱᱟ᱾ ᱩᱛᱛᱚᱨ ᱫᱤᱱᱟᱡᱽᱯᱩᱨ